ᱤᱧᱟᱹᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱥᱮᱫᱮ ᱢᱚᱡᱽ ᱜᱮ ᱦᱮᱱᱟᱜ ᱯᱮ ᱡᱮᱱᱚ ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱫᱚ ᱭᱩᱴᱩᱵᱽ ᱪᱮᱱᱮᱞ ᱠᱚ ᱨᱤᱞᱤᱡᱽ ᱠᱟᱱᱟ᱾ ᱛᱚ ᱚᱱᱟᱜᱮ ᱛᱮᱦᱮᱧ ᱟᱯᱰᱮᱴ ᱫᱚᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ᱾ ᱥᱟᱶᱛᱮ ᱮᱦᱚᱵ ᱠᱷᱚᱱ ᱢᱩᱪᱟᱹᱫ ᱨᱮ ᱡᱚᱲᱟᱣ ᱞᱮᱱᱠᱷᱟᱱ ᱰᱤᱥᱠᱨᱤᱯᱥᱚᱱ ᱨᱮᱯᱮ ᱧᱮᱞ ᱛᱟᱵᱚᱱᱟ ᱦᱟᱸᱜ, ᱢᱤᱫᱴᱮᱱ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱚᱱᱟ ᱨᱮᱯᱮ ᱧᱮᱞ ᱫᱟᱲᱮᱭᱟᱜᱼᱟ ᱵᱷᱤᱰᱤᱭᱳ ᱠᱞᱤᱯ, ᱡᱟᱦᱟᱸ ᱫᱚ ᱟᱹᱰᱤ ᱢᱚᱡᱽ ᱵᱷᱤᱰᱤᱭᱳ ᱦᱮᱡ ᱟᱠᱟᱱᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱪᱮᱫ ᱞᱮᱠᱟ ᱢᱚᱡᱽ ᱢᱮᱱᱟᱜᱼᱟ ᱥᱮ ᱵᱟᱝ, ᱛᱟᱨᱯᱚᱨᱮ ᱱᱤᱭᱟᱹ ᱨᱮᱭᱟᱜ ᱯᱩᱨᱟᱹ ᱰᱤᱴᱮᱞᱥ ᱛᱤᱧ ᱞᱟᱹᱭ ᱥᱚᱫᱚᱨ ᱟᱵᱚᱱ ᱠᱟᱱ ᱛᱟᱵᱚᱱᱟ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ ᱨᱟᱸᱰᱩᱣᱟᱹ ᱮᱢ ᱛᱟᱦᱮᱱᱟ᱾ ᱛᱚ ᱚᱱᱠᱟᱭ ᱠᱩᱲᱤ ᱢᱮᱱᱫᱟ, ᱡᱟᱦᱟᱸ ᱫᱚ ᱨᱟᱸᱰᱩᱣᱟᱹ ᱮᱢ ᱛᱟᱦᱮᱱᱟ᱾ ᱟᱨ ᱞᱤᱨᱤᱠᱥ ᱮ ᱥᱟᱡᱟᱣ ᱠᱟᱜ ᱛᱟᱦᱮᱱᱟ ᱞᱟᱹᱛᱯᱤᱛ ᱠᱤᱥᱠᱩ, ᱟᱨ ᱥᱟᱶᱛᱮ ᱢᱤᱭᱩᱡᱤᱠ ᱫᱚ ᱮᱢ ᱠᱟᱫᱟ ᱰᱤᱡᱮ ᱚᱵᱤᱱᱟᱥ᱾ ᱟᱨ ᱵᱟᱲᱟᱭ ᱜᱮᱵᱚᱱ ᱰᱤᱡᱮ ᱚᱵᱤᱱᱟᱥ ᱫᱚ ᱟᱹᱰᱤ ᱢᱚᱡᱽ ᱢᱚᱡᱽ ᱥᱮᱨᱮᱧ ᱠᱚᱭ ᱵᱮᱱᱟᱣ ᱛᱟᱵᱚᱱᱟ᱾ ᱛᱚ ᱩᱱᱤ ᱰᱤᱡᱮ ᱚᱵᱤᱱᱟᱥ ᱠᱟᱱ ᱜᱮᱭᱟ᱾ ᱥᱟᱶᱛᱮ ᱥᱮᱨᱮᱧ ᱠᱟᱜ ᱛᱟᱵᱚᱱᱟ ᱢᱮᱦᱮᱱᱛᱟ ᱥᱚᱨᱮᱱ ᱥᱟᱶᱛᱮ ᱢᱟᱹᱢᱯᱤ ᱥᱚᱨᱮᱱ᱾ ᱛᱚ ᱱᱩᱠᱤᱱ ᱵᱟᱨ ᱦᱚᱲ ᱠᱟᱱᱟ ᱠᱤᱱ, ᱡᱟᱦᱟᱸ ᱫᱚ ᱥᱚᱨᱮᱱ ᱥᱚᱨᱮᱱ ᱵᱟᱱᱟᱨ ᱜᱮ ᱱᱩᱠᱤᱱ ᱠᱤᱱ ᱥᱮᱨᱮᱧ ᱠᱟᱜ ᱛᱟᱵᱚᱱᱟ᱾ ᱟᱨ ᱟᱹᱰᱤ ᱢᱚᱡᱽ ᱠᱤᱱ ᱱᱩᱠᱤᱱ ᱠᱤᱱ ᱥᱮᱨᱮᱧ ᱫᱟᱲᱮᱭᱟᱜᱼᱟ, ᱚᱱᱟ ᱤᱭᱠᱟᱹᱛᱮ ᱱᱤᱭᱟᱹ ᱨᱮᱠᱚ ᱥᱮᱨᱮᱧ ᱦᱚᱪᱚ ᱠᱟᱜ ᱠᱤᱱᱟ᱾ ᱟᱨ ᱠᱟᱥᱴ ᱨᱮᱫᱚ ᱢᱮᱱᱟᱜ ᱛᱟᱵᱚᱱᱟ ᱥᱩᱱᱤᱞ ᱢᱟᱨᱟᱱᱰᱤ ᱥᱟᱶᱛᱮ ᱯᱩᱡᱟ ᱥᱚᱨᱮᱱ, ᱟᱨ ᱰᱟᱭᱨᱮᱠᱴᱚᱨ ᱞᱮᱠᱟ ᱫᱚ ᱠᱟᱱ ᱛᱟᱵᱚᱱᱟ ᱚᱡᱤᱛ ᱴᱩᱰᱩ ᱜᱮ, ᱟᱨ ᱥᱟᱶᱛᱮ ᱯᱚᱭᱥᱟ ᱴᱟᱠᱟ ᱛᱤᱱᱟᱹᱜ ᱮ ᱠᱷᱚᱨᱪᱟ ᱟᱠᱟᱫ ᱛᱟᱵᱚᱱᱟ ᱩᱱᱤ ᱫᱚ ᱴᱩᱰᱩ ᱵᱟᱭᱟᱨ ᱠᱟᱱ ᱛᱟᱵᱚᱱᱟᱭ᱾ ᱛᱚ ᱜᱟᱛᱮ ᱠᱚ, ᱩᱱᱤ ᱫᱚ ᱠᱳᱨᱤᱭᱳᱜᱨᱟᱯᱷᱟᱨ ᱡᱟᱦᱟᱸ ᱫᱚ ᱰᱟᱱᱥ ᱥᱴᱮᱯ ᱮ ᱥᱮᱬᱟ ᱟᱠᱟᱫ ᱩᱱᱤ ᱫᱚ ᱥᱟᱢᱚᱱᱛᱟ ᱢᱟᱨᱟᱱᱰᱤ ᱠᱟᱱᱟᱭ, ᱥᱟᱶᱛᱮ ᱰᱚᱵ ᱠᱟᱜ ᱛᱟᱵᱚᱱᱟ ᱱᱤᱭᱟᱹ ᱫᱚ ᱠᱮᱢᱮᱨᱟ ᱣᱟᱞᱟ ᱵᱟᱭᱟᱨ ᱠᱟᱱ ᱛᱟᱵᱚᱱᱟᱭ, ᱴᱷᱤᱠ ᱜᱮᱭᱟ᱾ ᱠᱮᱢᱮᱨᱟ ᱣᱟᱞᱟ ᱥᱟᱸᱜᱟᱛ ᱦᱚᱸ ᱦᱩᱭ ᱫᱟᱲᱮᱭᱟᱜᱼᱟ ᱥᱮ ᱚᱱᱠᱟ ᱠᱮᱢᱮᱨᱟ ᱣᱟᱞᱟ ᱵᱟᱭᱟᱨ ᱠᱚ ᱚᱞ ᱠᱟᱫᱟ, ᱡᱟᱦᱟᱸ ᱫᱚ ᱱᱤᱭᱟᱹ ᱫᱚ ᱠᱮᱢᱮᱨᱟ ᱣᱟᱞᱟ ᱵᱟᱭᱟᱨ ᱠᱟᱱ ᱛᱟᱵᱚᱱᱟ᱾ ᱥᱟᱶᱛᱮ ᱮᱰᱤᱴ ᱠᱟᱜ ᱛᱟᱵᱚᱱᱟ ᱫᱚ ᱠᱟᱡᱚᱞ ᱠᱩᱠᱢᱩ ᱥᱴᱩᱰᱤᱭᱳ ᱥᱮᱫ ᱠᱷᱚᱱ᱾ ᱰᱟᱱᱥ ᱜᱨᱩᱯ ᱫᱚ ᱢᱮᱱᱟᱜ ᱛᱟᱵᱚᱱᱟ ᱠᱤᱭᱟᱹ ᱵᱟᱦᱟ ᱥᱮᱫ ᱠᱷᱚᱱ᱾ ᱛᱚ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱚᱱᱟ ᱢᱤᱫᱴᱮᱡ ᱭᱩᱴᱩᱵᱽ ᱪᱮᱱᱮᱞ ᱢᱮᱱᱟᱜᱼᱟ, ᱡᱟᱦᱟᱸ ᱫᱚ ᱵᱟᱭᱟᱨ ᱯᱷᱤᱞᱢ ᱯᱨᱚᱰᱟᱠᱥᱚᱱ ᱭᱩᱴᱩᱵᱽ ᱪᱮᱱᱮᱞ, ᱚᱱᱟ ᱭᱩᱴᱩᱵᱽ ᱪᱮᱱᱮᱞ ᱨᱮ ᱠᱤᱱᱛᱩ ᱯᱨᱳᱢᱳ ᱠᱚ ᱨᱤᱞᱤᱡᱽ ᱠᱟᱫᱟ᱾ ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱱᱤᱭᱟᱹ ᱪᱮᱱᱮᱞ ᱵᱟᱭᱟᱨ ᱯᱷᱤᱞᱢ ᱯᱨᱚᱰᱟᱠᱥᱚᱱ ᱭᱩᱴᱩᱵᱽ ᱪᱮᱱᱮᱞ ᱪᱟᱞᱟᱜ ᱛᱟᱵᱚᱱ ᱯᱮ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱥᱟᱶᱛᱮ ᱥᱟᱵᱥᱠᱨᱟᱭᱤᱵ ᱠᱟᱛᱟ ᱵᱚᱱ ᱯᱮ᱾ ᱟᱨ ᱢᱚᱡᱽ ᱢᱚᱡᱽ ᱱᱚᱝᱠᱟ ᱵᱷᱤᱰᱤᱭᱳ ᱟᱹᱜᱩ ᱨᱮᱭᱟᱜ ᱠᱩᱨᱩᱢᱩᱴᱩ ᱦᱩᱭᱩᱜ ᱠᱟᱱ ᱛᱟᱵᱚᱱᱟ᱾ ᱛᱚ I hope ᱛᱮᱦᱮᱧᱟᱜ ᱵᱷᱤᱰᱤᱭᱳ ᱯᱮ ᱠᱩᱥᱤᱭᱟᱜᱼᱟ ᱡᱟᱹᱱᱤᱡ, ᱡᱟᱦᱟᱱᱟᱜ ᱨᱤᱡᱚᱱ ᱛᱮᱜᱮ, ᱛᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱟᱨ ᱟᱵᱚᱣᱟᱜ ᱪᱮᱱᱮᱞ ᱦᱚᱸ ᱦᱟᱱᱛᱮ ᱱᱟᱛᱮ ᱠᱚ ᱯᱮ ᱦᱮᱡ ᱠᱟᱱ ᱠᱷᱟᱡ ᱥᱟᱵᱥᱠᱨᱟᱭᱤᱵ ᱠᱟᱜ ᱯᱮ, ᱤᱱᱟᱹ ᱫᱚ ᱢᱚᱡᱽ ᱢᱚᱡᱽ ᱱᱚᱝᱠᱟ ᱥᱟᱱᱛᱟᱲᱤ ᱟᱯᱰᱮᱴ ᱨᱮᱭᱟᱜ ᱵᱷᱤᱰᱤᱭᱳ ᱵᱚᱱ ᱧᱟᱢ ᱤᱫᱤᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱩᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱟᱯᱰᱮᱴ᱾ ᱟᱯᱰᱮᱴ ᱠᱮ ᱥᱟᱛᱷ ᱦᱟᱸᱜ᱾ ᱢᱟ ᱛᱚᱵᱮ ᱡᱚᱦᱟᱨ ᱜᱮ᱾